ᱥᱟᱱᱟᱢ ᱠᱚ ᱟᱨᱦᱚᱸ ᱚᱱᱠᱟᱜᱮ ᱛᱮᱦᱮᱧ ᱥᱮᱛᱟᱜ ᱥᱮᱛᱟᱜ ᱱᱚᱣᱟ ᱥᱟᱨᱚᱥᱠᱚᱬᱟ ᱱᱤᱨᱵᱟᱪᱚᱱ ᱢᱚᱱᱰᱚᱞᱤ ᱨᱮᱱᱟᱝ ᱢᱤᱫ ᱟᱹᱛᱩ ᱵᱚ ᱦᱮᱡ ᱟᱠᱟᱱᱟ, ᱡᱟᱦᱟᱸ ᱫᱚ ᱵᱤᱥᱩᱭ ᱵᱞᱚᱠ ᱨᱮᱱᱟᱝ ᱠᱷᱚᱲᱚᱢᱵᱮᱲᱟ ᱯᱚᱧᱪᱟᱭᱮᱛ ᱨᱮ ᱢᱮᱱᱟᱜ ᱛᱟᱨᱟᱱᱟ ᱟᱹᱛᱩ᱾ ᱟᱨ ᱱᱚᱣᱟ ᱛᱟᱨᱟᱱᱟ ᱟᱹᱛᱩ ᱜᱮᱵᱚ ᱥᱮᱴᱮᱨ ᱟᱠᱟᱱᱟ᱾ ᱟᱨ ᱱᱚᱰᱮ ᱯᱮᱭᱟ ᱴᱚᱞᱟ ᱢᱮᱱᱟᱜ ᱟᱠᱟᱫᱼᱟ᱾ ᱯᱮᱭᱟ ᱴᱚᱞᱟ ᱵᱷᱤᱛᱤᱨ ᱨᱮ ᱡᱟᱦᱟᱸ ᱫᱚ 80 ᱯᱚᱨᱤᱵᱟᱨ ᱜᱟᱱ ᱢᱮᱱᱟᱜ ᱟᱠᱟᱫ ᱠᱚᱣᱟ᱾ ᱱᱚᱣᱟ ᱴᱚᱞᱟ ᱨᱮ, ᱱᱚᱣᱟ ᱯᱮᱭᱟ ᱡᱟᱠᱮᱴ ᱴᱚᱞᱟ ᱨᱮ ᱱᱤᱛᱚᱝ ᱵᱷᱳᱨ ᱠᱚᱨᱮᱱᱴ ᱦᱚᱸ ᱵᱟᱹᱱᱩᱜ ᱟᱠᱟᱫᱼᱟ᱾ ᱟᱨ ᱚᱸᱰᱮ ᱜᱮᱵᱚ ᱥᱮᱴᱮᱨ ᱟᱠᱟᱱᱟ᱾ ᱛᱤᱱᱟᱹᱜ ᱜᱟᱱ ᱦᱚᱲ ᱢᱮᱱᱟᱜ ᱟᱠᱟᱫ ᱠᱚᱣᱟ, ᱟᱠᱚ ᱥᱟᱞᱟᱜ ᱵᱚ ᱜᱟᱞᱢᱟᱨᱟᱜᱼᱟ᱾ ᱫᱚ ᱛᱤᱱᱟᱹᱝ ᱱᱚᱰᱮ ᱱᱚᱣᱟ ᱱᱩᱱᱟᱹᱜ ᱥᱮᱨᱢᱟ ᱥᱟᱥᱚᱱ ᱵᱷᱤᱛᱤᱨ ᱨᱮ ᱱᱤᱛᱚᱝ ᱦᱚᱸ ᱱᱚᱣᱟ ᱢᱳᱣᱞᱤᱠ ᱚᱫᱷᱤᱠᱟᱨ ᱵᱟᱭ ᱥᱮᱴᱮᱨ ᱟᱠᱟᱱᱟ ᱟᱠᱚ ᱴᱷᱮᱱ, ᱪᱮ ᱛᱤᱱᱟᱹᱝ ᱥᱮᱴᱮᱨ ᱟᱠᱟᱱᱟ, ᱚᱱᱟ ᱠᱚ ᱥᱟᱱᱟᱢᱟᱜ ᱵᱚ ᱜᱟᱯᱟᱞᱢᱟᱨᱟᱣᱟ᱾ ᱟᱪᱪᱷᱟ, ᱟᱹᱵᱤᱱᱟᱜ ᱩᱯᱨᱩᱢ ᱢᱟᱥᱮ ᱞᱟᱹᱭ ᱵᱤᱱ᱾ ᱟᱹᱞᱤᱧ ᱦᱟᱸᱜ ᱤᱧ ᱥᱟᱵ ᱮᱫᱟ᱾ ᱟᱹᱞᱤᱧᱟᱜ ᱩᱯᱨᱩᱢ ᱫᱚ ᱡᱟᱢᱟᱫᱟᱨ ᱢᱩᱨᱢᱩ, ᱟᱹᱛᱩ ᱛᱟᱨᱲᱟ᱾ ᱟᱪᱪᱷᱟ, ᱱᱚᱰᱮ ᱪᱮᱫ ᱞᱮᱠᱟ ᱛᱟᱯᱮ ᱵᱤᱠᱟᱥ ᱛᱤᱱᱟᱹᱝ ᱥᱮᱴᱮᱨ ᱟᱠᱟᱱᱟ? ᱱᱚᱰᱮ ᱢᱟ ᱚᱱᱠᱟ ᱢᱟ ᱪᱮᱫ ᱦᱚᱸ ᱵᱟᱝ ᱥᱮᱴᱮᱨ ᱟᱠᱟᱱᱟ᱾ ᱱᱚᱰᱮ ᱚᱝᱜᱚᱱᱵᱟᱲᱤ ᱦᱚᱸ ᱵᱟᱹᱱᱩᱜᱼᱟ, ᱢᱤᱱᱤ ᱚᱝᱜᱚᱱᱵᱟᱲᱤ, ᱚᱱᱟ ᱦᱟᱱᱮ ᱰᱟᱹᱨᱤ ᱜᱚᱲᱟ ᱞᱮᱠᱟ ᱠᱚ ᱯᱟᱲᱦᱟᱜ ᱠᱟᱱᱟ ᱜᱤᱫᱽᱨᱟᱹ᱾ ᱟᱨ ᱥᱠᱩᱞ ᱦᱚᱸ ᱯᱨᱚᱛᱷᱚᱢ ᱠᱷᱚᱱ ᱯᱚᱧᱪᱚᱢ ᱦᱟᱹᱨᱤᱡ ᱞᱮ ᱫᱚᱨᱠᱷᱟᱥᱛᱚ ᱞᱮ ᱮᱢ ᱮᱢ ᱛᱮᱞᱮ ᱵᱷᱟᱜᱟᱣ ᱪᱟᱵᱟᱭᱮᱱᱟ᱾ ᱟᱨ ᱱᱤᱛ ᱦᱟᱹᱨᱤᱡ ᱦᱚᱸ ᱵᱟᱝ ᱦᱩᱭᱩᱜ ᱠᱟᱱᱟ᱾ ᱟᱨ ᱚᱱᱟ ᱞᱟᱹᱜᱤᱫ ᱛᱮ ᱟᱞᱮ ᱟᱹᱰᱤ ᱡᱳᱨ ᱥᱚᱨᱠᱟᱨ ᱴᱷᱮᱱ ᱞᱮ ᱨᱟᱜ ᱞᱮᱜᱼᱟ ᱛᱟᱦᱮᱸᱫ ᱟᱨ ᱫᱚᱨᱠᱷᱟᱥᱛᱚ ᱞᱮ ᱮᱢ ᱞᱮᱜᱼᱟ, ᱚᱱᱟ ᱵᱟᱝ ᱦᱩᱭ ᱫᱟᱲᱮᱭᱟᱫᱼᱟ᱾ ᱟᱪᱪᱷᱟ, ᱟᱵᱚᱨᱮᱱ ᱥᱤᱠᱠᱷᱟ ᱢᱚᱱᱛᱨᱤ ᱛᱟᱦᱮᱸ ᱠᱟᱱᱟ, ᱩᱱᱤ ᱵᱷᱳᱨ ᱯᱮ ᱥᱮᱴᱮᱨ ᱞᱮᱱᱟ ᱪᱮ ᱵᱟᱝ ᱥᱩᱫᱟᱹᱢ ᱢᱟᱨᱰᱤ? ᱟᱫᱚ ᱥᱩᱫᱟᱢ ᱢᱟᱨᱰᱤ ᱢᱟᱞᱮ ᱥᱮᱴᱮᱨᱟ, ᱩᱱ ᱡᱚᱦᱚᱜ ᱫᱚ ᱵᱟᱞᱮ ᱥᱮᱴᱮᱨ ᱜᱚᱫ ᱞᱮᱱᱟ ᱛᱟᱦᱮᱸᱫ᱾ ᱟᱫᱚ ᱱᱤᱛ ᱵᱞᱚᱠ ᱨᱮᱞᱮ ᱮᱢ ᱞᱮᱜᱼᱟ ᱛᱟᱦᱮᱸᱫ᱾ ᱟᱪᱪᱷᱟ᱾ ᱚᱱᱟ ᱛᱟᱭᱚᱢ ᱟᱨ ᱪᱮᱫ ᱦᱚᱸ ᱟᱞᱮ ᱚᱥᱩᱵᱤᱫᱷᱟ ᱵᱟᱝ, ᱱᱚᱣᱟ ᱨᱟᱥᱛᱟ ᱠᱚ ᱱᱚᱣᱟ ᱰᱷᱚᱰᱟ ᱰᱷᱤᱯᱟᱹ ᱪᱟᱵᱟᱭᱮᱱᱟ᱾ ᱟᱨ ᱡᱟᱦᱟᱸ ᱟᱞᱮ ᱱᱚᱣᱟ 108 ᱞᱮ ᱠᱷᱚᱵᱚᱨ ᱟᱠᱚᱣᱟ, ᱩᱱ ᱡᱚᱦᱚᱜ ᱫᱚ ᱦᱟᱱᱟ ᱱᱮᱥᱱᱟᱞ ᱠᱷᱚᱱ ᱜᱮᱠᱚ ᱢᱮᱱᱟ, "ᱚᱸᱰᱮ ᱜᱮ ᱜᱚᱜ ᱟᱹᱜᱩᱭ ᱯᱮ, ᱟᱞᱮ ᱱᱚᱰᱮ ᱵᱟᱝ ᱥᱮᱴᱮᱨ ᱫᱟᱲᱮᱭᱟᱜᱼᱟ᱾" ᱟᱫᱚ ᱚᱱᱟ ᱠᱚ ᱟᱹᱰᱤ ᱫᱩᱠ ᱞᱮ ᱵᱩᱡᱷᱟᱹᱣᱮᱫᱼᱟ᱾ ᱟᱞᱮ ᱢᱟ ᱪᱮᱫ ᱦᱚᱸ ᱥᱩᱵᱤᱫᱷᱟ ᱥᱚᱨᱠᱟᱨ ᱯᱟᱥᱴᱟ ᱠᱷᱚᱱ ᱵᱟᱞᱮ ᱧᱟᱢᱮᱫᱼᱟ᱾ ᱟᱨ ᱱᱚᱣᱟ ᱠᱚᱨᱮᱱᱴ ᱦᱚᱸ ᱟᱞᱮ ᱢᱟ ᱧᱩᱛ ᱨᱮᱜᱮ ᱞᱮ ᱛᱟᱦᱮᱱ ᱠᱟᱱᱟ᱾ ᱥᱳᱞᱟᱨ ᱵᱟᱹᱛᱤ ᱠᱚ ᱮᱢ ᱟᱠᱟᱫ ᱞᱮᱭᱟ, ᱚᱱᱟ ᱦᱚᱸ ᱵᱟᱨᱥᱤᱧ ᱜᱟᱱ ᱡᱩᱞᱩᱜ ᱠᱟᱱᱟ, ᱚᱱᱟ ᱦᱚᱸ ᱠᱷᱟᱨᱟᱯᱚᱜ ᱠᱟᱱᱟ᱾ ᱟᱫᱚ ᱚᱱᱟ ᱞᱟᱹᱜᱤᱫ ᱛᱮ ᱟᱞᱮ ᱥᱚᱨᱠᱟᱨ ᱴᱷᱮᱱ ᱞᱮ ᱱᱮᱦᱚᱨᱚᱜ ᱠᱟᱱᱟ, ᱟᱞᱮ ᱥᱩᱵᱤᱫᱷᱟ ᱠᱟᱹᱡ ᱮᱢ ᱧᱚᱜ ᱟᱞᱮ ᱯᱮ᱾ ᱟᱪᱪᱷᱟ, ᱱᱚᱜᱼᱚᱭ ᱟᱵᱚᱨᱮᱱ ᱦᱚᱲ ᱜᱮ ᱯᱮ ᱫᱷᱟᱣ ᱠᱚ ᱱᱮᱛᱟᱭᱮᱱᱟ, ᱮᱢᱮᱞᱮ ᱮᱢᱯᱤ ᱠᱚ ᱯᱮ ᱵᱮᱱᱟᱣ ᱠᱮᱫ ᱠᱚᱣᱟ, ᱢᱟᱱᱮ ᱩᱱᱠᱩ ᱠᱚᱴᱷᱮᱱ ᱱᱚᱣᱟ ᱠᱟᱛᱷᱟ ᱠᱚᱯᱮ ᱚᱵᱷᱤᱡᱳᱜᱽ ᱟᱯᱚᱛᱛᱤ ᱵᱟᱲᱟ? ᱦᱚᱸ, ᱟᱯᱚᱛᱛᱤ ᱟᱠᱟᱫ ᱞᱮ᱾ ᱩᱱᱠᱩ ᱫᱚ ᱦᱚᱸ ᱦᱚᱸ ᱠᱚ ᱢᱮᱛᱟ ᱞᱮ ᱠᱟᱱᱟ, ᱢᱚᱴᱷᱮ ᱵᱟᱠᱚ ᱮᱢ ᱫᱟᱲᱮᱭᱟᱜ ᱠᱟᱱᱟ᱾ ᱟᱨ ᱪᱮᱫ ᱦᱚᱸ ᱟᱞᱮᱭᱟᱜ ᱥᱩᱵᱤᱫᱷᱟ ᱜᱮ ᱵᱟᱝᱟ᱾ ᱟᱠᱚ ᱢᱟ ᱦᱚᱸ ᱜᱮᱠᱚ ᱦᱤᱡᱩᱜ ᱠᱟᱱᱟ ᱠᱚ, ᱢᱤᱴᱤᱝ ᱵᱟᱲᱟᱜ ᱠᱟᱱᱟ, ᱟᱨ ᱫᱚᱨᱠᱷᱟᱥᱛᱚ ᱞᱮ ᱮᱢᱟ, ᱥᱟᱵ ᱠᱟᱛᱮ ᱠᱚ ᱩᱴᱷᱟᱹᱜ ᱠᱟᱱᱟ᱾ ᱫᱚᱨᱠᱷᱟᱥᱛᱚ ᱫᱚ ᱯᱮ ᱮᱢᱟ ᱠᱚ ᱠᱟᱱᱟ, ᱥᱟᱵ ᱠᱟᱛᱮ ᱠᱚ ᱩᱴᱷᱟᱹᱜ ᱠᱟᱱᱟ? ᱦᱚᱸ, ᱫᱤᱱ ᱜᱮᱞᱮ ᱮᱢᱟ ᱠᱚ ᱠᱟᱱᱟ, ᱡᱟᱦᱟᱸ ᱢᱤᱴᱤᱝᱚᱜ ᱠᱟᱱᱟ, ᱟᱨ ᱱᱚᱣᱟ ᱯᱚᱧᱪᱟᱭᱮᱛ ᱨᱮᱦᱚᱸ ᱞᱮ ᱮᱢᱮᱫ ᱜᱮᱭᱟ᱾ ᱟᱨ ᱪᱮᱫ ᱦᱚᱸ ᱵᱟᱝ ᱦᱩᱭ ᱫᱟᱲᱮᱭᱟᱜ ᱠᱟᱱᱟ᱾ ᱟᱪᱪᱷᱟ, ᱱᱚᱜᱼᱚᱭ ᱡᱮ 3 ᱠᱤᱞᱳᱢᱤᱴᱟᱨ ᱜᱟᱱ ᱱᱚᱣᱟ ᱵᱷᱤᱛᱤᱨ ᱱᱚᱛᱮ ᱦᱮᱡ ᱯᱟᱲᱟᱜ ᱠᱟᱱᱟ, ᱦᱮᱸ ᱪᱮ? ᱱᱚᱣᱟ ᱵᱩᱨᱩ ᱵᱷᱤᱛᱤᱨ ᱛᱮ, ᱱᱚᱸᱰᱮ ᱡᱮ ᱥᱠᱩᱞ ᱦᱚᱸ ᱵᱟᱹᱱᱩᱜ ᱟᱠᱟᱫ, ᱜᱤᱫᱽᱨᱟᱹ ᱠᱚ ᱪᱟᱞᱟᱜ ᱠᱟᱱᱟ ᱚᱸᱰᱮ ᱯᱟᱲᱦᱟᱜ? ᱥᱠᱩᱞ ᱦᱚᱸ ᱵᱟᱹᱱᱩᱜ ᱟᱱᱟ, ᱪᱮᱫ ᱦᱚᱸ ᱚᱝᱜᱚᱱᱵᱟᱲᱤ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱮᱠᱫᱚᱢ ᱱᱚᱣᱟ ᱠᱚᱨᱮᱱᱴ ᱦᱚᱸ ᱵᱟᱹᱪᱩᱜ ᱟᱱᱟ᱾ ᱟᱨ ᱱᱚᱸᱰᱮ ᱦᱚᱸ ᱚᱱᱟ ᱡᱟᱦᱟᱸ ᱨᱮ ᱡᱩᱨᱟᱹᱭ ᱞᱮ ᱤᱫᱤᱭᱟ, ᱩᱱᱤ ᱦᱚᱸ ᱚᱸᱰᱮ ᱠᱷᱚᱱ ᱜᱮ ᱛᱟᱭᱚᱢ ᱜᱟᱹᱰᱤ ᱢᱟ ᱵᱟᱭ ᱦᱤᱡᱩᱜ ᱱᱚᱛᱮ ᱢᱟ᱾ ᱦᱮᱸ ᱪᱮ, ᱟᱫᱚ ᱜᱤᱫᱽᱨᱟᱹ ᱫᱚᱠᱚ ᱪᱟᱞᱟᱜ ᱠᱟᱱᱟ ᱪᱮ ᱵᱟᱝ ᱥᱠᱩᱞ? ᱜᱤᱫᱽᱨᱟᱹ ᱫᱚᱠᱚ ᱫᱩᱫᱷᱠᱩᱸᱰᱤ ᱫᱷᱟᱹᱨᱤᱡ ᱜᱮ ᱜᱤᱫᱽᱨᱟᱹ ᱫᱚᱠᱚ ᱪᱟᱞᱟᱜ ᱠᱟᱱᱟ᱾ ᱪᱟᱞᱟᱜ ᱠᱟᱱᱟ ᱠᱚ? ᱦᱮᱸ᱾ ᱦᱳᱭ, ᱚᱱᱟ ᱦᱚᱸ ᱟᱭᱳ ᱵᱟᱵᱟ ᱩᱱᱟᱹᱜ ᱵᱩᱨᱩ ᱵᱷᱤᱛᱤᱨ ᱨᱮ ᱮᱠᱞᱟ ᱠᱚ ᱪᱟᱞᱟᱣ ᱫᱟᱲᱮᱭᱟᱜᱼᱟ? ᱮᱠᱞᱟ ᱫᱚ ᱵᱟᱝ, ᱚᱱᱟ ᱥᱟᱶᱛᱮ ᱢᱤᱫ ᱦᱚᱲ ᱠᱷᱟᱴᱟᱣ ᱦᱩᱭᱩᱜ ᱠᱟᱱᱟ᱾ ᱟᱨ ᱵᱟᱝᱠᱷᱟᱱ ᱚᱱᱠᱟ ᱢᱟ ᱜᱤᱫᱽᱨᱟᱹ ᱚᱠᱟ ᱞᱮᱠᱟᱭ ᱪᱟᱞᱟᱜᱼᱟ ᱩᱱᱟᱹᱜ ᱵᱷᱤᱛᱟᱹᱨ? ᱢᱟᱱᱮ ᱤᱫᱤ ᱦᱚᱸ ᱟᱨ ᱟᱹᱜᱩ ᱦᱚᱸ ᱯᱟᱲᱟᱜ ᱦᱳᱭ, ᱚᱱᱟ ᱦᱚᱸ ᱜᱟᱲᱚ ᱯᱟᱲᱟᱜ ᱠᱟᱱᱟ᱾ ᱨᱮᱸᱜᱮᱡ ᱦᱚᱲ, ᱟᱨ ᱟᱯᱱᱟᱨᱟᱜ ᱠᱟᱹᱢᱤᱢ ᱧᱮᱞᱟ ᱪᱮ ᱜᱤᱫᱽᱨᱟᱹᱢ ᱤᱫᱤᱭᱟ ᱦᱟᱱᱛᱮ? ᱟᱨ ᱱᱚᱰᱮ ᱛᱟᱦᱮᱱ ᱠᱷᱟᱱ ᱫᱚ ᱱᱚᱰᱮ ᱜᱮ ᱦᱩᱱᱟᱹᱝ ᱥᱩᱵᱤᱫᱷᱟ᱾ ᱚᱱᱟᱛᱮ ᱟᱯᱮ ᱯᱮ ᱫᱟᱹᱵᱤ ᱟᱹᱜᱩᱭᱟ᱾ ᱦᱳᱭ, ᱟᱪᱪᱷᱟ, ᱱᱚᱣᱟ ᱴᱚᱞᱟ ᱨᱮ, ᱱᱚᱣᱟ ᱢᱟᱱᱮ ᱵᱩᱨᱩ ᱵᱷᱤᱛᱤᱨ ᱫᱷᱟᱨᱟ ᱜᱮᱭᱟ ᱟᱹᱛᱩ, ᱱᱚᱰᱮ ᱟᱹᱥᱩᱞᱚᱜ ᱠᱟᱱᱟ ᱯᱮ ᱚᱠᱟ ᱞᱮᱠᱟ ᱪᱟᱥᱵᱟᱥ ᱠᱟᱛᱮ? ᱱᱚᱰᱮ ᱢᱟ ᱟᱹᱥᱩᱞ ᱢᱟ ᱱᱟᱦᱟᱜ ᱪᱟᱥᱵᱟᱥ ᱠᱟᱛᱮᱫ ᱜᱮ, ᱥᱟᱠᱟᱢ ᱠᱚᱞᱮ ᱦᱮᱡᱮᱜᱼᱟ᱾ ᱢᱟᱱᱮ ᱥᱟᱠᱟᱢ ᱠᱚᱦᱚᱸ ᱟᱹᱠᱷᱨᱤᱧ ᱦᱩᱭᱩᱜ ᱠᱟᱱ ᱜᱮᱭᱟ? ᱦᱳᱭ, ᱥᱟᱠᱟᱢ ᱠᱚ, ᱫᱟᱹᱛᱟᱹᱱᱤ ᱠᱚ, ᱤᱱᱟᱹ ᱠᱚ ᱟᱹᱠᱷᱨᱤᱧ ᱵᱟᱲᱟ ᱠᱟᱛᱮᱫ ᱞᱮ ᱟᱹᱥᱩᱞᱚᱜ ᱠᱟᱱᱟ᱾ ᱟᱪᱪᱷᱟ, ᱱᱚᱰᱮ ᱡᱟᱦᱟᱸ ᱱᱚᱣᱟ, ᱢᱟᱱᱮ, ᱪᱮᱫ ᱵᱤᱱ ᱢᱮᱱᱟ, ᱱᱚᱝᱠᱟ ᱥᱚᱢᱚᱥᱥᱟ ᱩᱱᱟᱹᱜ ᱫᱤᱱ ᱠᱷᱚᱱ ᱢᱮᱱᱟᱜ ᱟᱠᱟᱫ? ᱱᱚᱣᱟ ᱢᱟ ᱱᱤᱛᱚᱜ ᱨᱮᱱᱟᱜ ᱵᱟᱝ ᱠᱟᱱᱟ, ᱟᱹᱰᱤ ᱮᱦᱚᱵ ᱛᱚᱨᱟ ᱠᱷᱚᱱᱟᱜ ᱟᱹᱰᱤ ᱮᱦᱚᱵ ᱠᱷᱚᱱᱟᱜ ᱱᱚᱣᱟ ᱟᱹᱰᱤ ᱯᱨᱚᱵᱞᱮᱢ ᱢᱮᱱᱟᱜᱼᱟ᱾ ᱱᱚᱣᱟ ᱵᱟᱵᱚᱫ ᱛᱮ ᱟᱨ ᱪᱮᱫ ᱞᱤᱧ ᱢᱮᱱᱟ? ᱥᱚᱨᱠᱟᱨ ᱴᱷᱮᱱ ᱜᱚᱲᱚ ᱞᱮ ᱠᱷᱚᱡᱚᱜ ᱠᱟᱱᱟ᱾ ᱟᱨᱦᱚᱸ, ᱢᱟᱱᱮ, ᱚᱵᱷᱤᱡᱳᱜᱽ ᱟᱯᱚᱛᱛᱤ ᱟᱠᱟᱫ ᱯᱮ, ᱵᱟᱨᱚᱢᱵᱟᱨ ᱯᱮ ᱞᱟᱹᱭ ᱟᱠᱟᱫ ᱠᱚᱣᱟ, ᱵᱟᱠᱚ ᱟᱸᱡᱚᱢ ᱟᱠᱟᱫ ᱜᱮᱭᱟ, ᱦᱮᱸ ᱥᱮ? ᱟᱨ ᱱᱤᱛᱚᱝ ᱟᱨ ᱯᱟᱹᱨᱤ ᱤᱞᱮᱠᱥᱚᱱ ᱥᱮᱴᱮᱨ ᱟᱠᱟᱱᱟ᱾ ᱵᱟᱠᱚ ᱟᱸᱡᱚᱢ ᱟᱠᱟᱫᱼᱟ᱾ ᱟᱨ ᱚᱱᱟ ᱜᱮᱞᱮ ᱟᱞᱮ ᱱᱮᱛᱟ ᱠᱚᱴᱷᱮᱱ ᱞᱮ ᱨᱟᱜᱮᱜᱼᱟ, ᱟᱞᱮ ᱱᱚᱣᱟ ᱠᱚ ᱫᱚᱨᱠᱟᱨ, ᱨᱟᱥᱛᱟ ᱱᱤᱦᱟᱹᱛᱤ, ᱤᱞᱮᱠᱴᱨᱤ ᱟᱨ ᱥᱠᱩᱞ, ᱚᱝᱜᱚᱱᱵᱟᱲᱤ ᱠᱚ᱾ ᱢᱟᱱᱮ, ᱩᱱᱟᱹᱜ ᱫᱤᱱ ᱯᱮ ᱢᱮᱛᱟ ᱟᱠᱟᱫ ᱠᱚᱣᱟ, ᱵᱟᱝ ᱢᱟᱠᱚ ᱟᱸᱡᱚᱢ ᱟᱠᱟᱫᱼᱟ᱾ ᱱᱤᱛᱚᱝ ᱟᱨ ᱯᱟᱹᱨᱤ ᱤᱞᱮᱠᱥᱚᱱ ᱥᱮᱴᱮᱨ ᱟᱠᱟᱱᱟ, ᱱᱤᱛᱚᱝ ᱱᱟᱦᱟᱜ ᱟᱨ ᱯᱟᱹᱨᱤ ᱠᱚ ᱦᱤᱡᱩᱜᱼᱟ ᱵᱷᱳᱴ ᱠᱚᱠᱚᱭ᱾ ᱦᱳᱭ, ᱦᱤᱡᱩᱜ ᱟᱠᱚ ᱵᱷᱳᱴ ᱠᱚᱠᱚᱭ ᱫᱚ᱾ ᱩᱱ ᱡᱚᱦᱚᱜ ᱨᱚᱲ ᱠᱟᱛᱮᱫ ᱵᱟᱭ ᱜᱟᱱᱚᱜ ᱠᱟᱱᱟ᱾ ᱦᱮᱸ, ᱦᱮᱸ᱾ ᱢᱟᱱᱮ, ᱱᱤᱛᱚᱝ ᱱᱟᱦᱟᱜ ᱟᱨ ᱯᱟᱹᱨᱤ ᱵᱷᱳᱴ ᱠᱚᱠᱚᱭ ᱱᱟᱦᱟᱜ ᱠᱚ ᱦᱤᱡᱩᱜᱼᱟ᱾ ᱦᱚᱸ, ᱵᱷᱳᱴ ᱠᱚᱠᱚᱭ ᱢᱟᱠᱚ ᱦᱤᱡᱩᱜ ᱜᱮᱭᱟ, ᱟᱨ ᱢᱮᱱ ᱦᱚᱸᱞᱮ ᱢᱮᱛᱟ ᱠᱚᱜᱮᱭᱟ, ᱟᱨ ᱵᱷᱳᱴ ᱫᱚ ᱵᱟᱞᱮ ᱵᱚᱨᱡᱚᱱᱟ, ᱵᱷᱳᱴ ᱫᱚᱞᱮ ᱮᱢᱚᱜ ᱜᱮᱭᱟ᱾ ᱠᱤᱱᱛᱩ ᱩᱱᱠᱩ ᱫᱚ ᱵᱟᱯᱮ ᱮᱢᱟ ᱠᱚᱣᱟ? ᱵᱟᱝᱟ᱾ ᱢᱟᱱᱮ, ᱡᱟᱦᱟᱸᱭ ᱠᱚ ᱱᱟᱦᱟᱜ ᱵᱟᱠᱚ ᱤᱭᱟᱹ ᱦᱟᱫ ᱯᱮᱭᱟ? ᱵᱟᱝᱟ, ᱩᱱᱠᱩ ᱦᱚᱸᱞᱮ ᱮᱢᱟ ᱠᱚᱜᱮᱭᱟ᱾ ᱟᱞᱮ ᱫᱚ ᱡᱟᱦᱟᱸ ᱞᱮᱠᱟᱨᱮ ᱠᱟᱹᱢᱤᱜ ᱢᱟ, ᱟᱞᱮ ᱱᱚᱣᱟ ᱥᱩᱵᱤᱫᱷᱟ ᱞᱮ ᱧᱟᱢ ᱢᱟ ᱢᱮᱱᱛᱮ᱾ ᱚᱱᱟ ᱟᱞᱮ ᱟᱥᱟ᱾ ᱥᱚᱨᱠᱟᱨ ᱴᱷᱮᱱ ᱫᱟᱹᱵᱤ ᱫᱚ ᱱᱮᱜᱼᱮ ᱱᱤᱭᱟᱹ ᱜᱮ, ᱡᱮ ᱵᱷᱳᱴ ᱵᱟᱞᱮ ᱮᱢᱟ ᱠᱚᱣᱟ, ᱪᱮ ᱵᱚᱨᱡᱚᱱᱟᱞᱮ, ᱚᱱᱟ ᱡᱤᱱᱤᱥ ᱫᱚ ᱵᱟᱝᱟ᱾ ᱟᱞᱮ ᱵᱷᱳᱴ ᱞᱮ ᱮᱢᱚᱜᱼᱟ, ᱟᱨ ᱱᱚᱣᱟ ᱚᱝᱜᱚᱱᱵᱟᱲᱤ ᱟᱨ ᱥᱠᱩᱞ ᱟᱨ ᱱᱚᱣᱟ ᱨᱟᱥᱛᱟ ᱟᱨ ᱤᱞᱮᱠᱴᱨᱤ ᱟᱹᱰᱤ ᱧᱩᱛ ᱞᱮ ᱛᱟᱦᱮᱱ ᱠᱟᱱᱟ, ᱚᱱᱟ ᱠᱚᱫᱚ ᱥᱚᱨᱠᱟᱨ ᱴᱷᱮᱱ ᱞᱮ ᱥᱟᱦᱟᱡᱽᱡᱚ ᱞᱮ ᱠᱷᱚᱡᱚᱜ ᱠᱟᱱ ᱜᱮᱭᱟ ᱱᱤᱦᱟᱹᱛᱤ᱾ ᱱᱚᱜᱼᱚ ᱱᱚᱣᱟ ᱜᱮ ᱟᱞᱮᱭᱟᱜ ᱫᱚ ᱟᱥᱟ᱾ ᱟᱪᱪᱷᱟ, ᱱᱚᱰᱮ ᱛᱤᱱᱟᱹᱜ ᱜᱟᱱ ᱟᱭᱳ ᱦᱚᱲ ᱠᱚᱦᱚᱸ ᱢᱮᱱᱟᱜ ᱟᱠᱟᱫ ᱠᱚᱣᱟ᱾ ᱟᱪᱪᱷᱟ, ᱱᱚᱰᱮ ᱛᱤᱱᱟᱹᱜ ᱥᱚᱢᱚᱥᱥᱟ ᱵᱩᱡᱷᱟᱹᱜ ᱠᱟᱱᱟ ᱱᱚᱣᱟ ᱧᱩᱛ ᱨᱮ ᱛᱟᱦᱮᱱ, ᱠᱟᱨᱮᱱᱴ ᱵᱟᱹᱱᱩᱜᱼᱟ? ᱱᱚᱣᱟ ᱛᱟᱨᱟᱱᱟ ᱟᱹᱛᱩ ᱨᱮᱢᱟ ᱚᱝᱜᱚᱱᱵᱟᱲᱤ ᱥᱠᱩᱞ ᱦᱚᱸ ᱵᱟᱹᱪᱩᱜᱼᱟ, ᱢᱤᱫᱴᱟᱝ ᱰᱟᱹᱝᱨᱤ ᱜᱚᱲᱟ ᱞᱮᱠᱟ ᱢᱮᱱᱟᱜ ᱟᱠᱟᱫᱼᱟ, ᱚᱸᱰᱮ ᱜᱮ ᱚᱝᱜᱚᱱᱵᱟᱲᱤ ᱜᱤᱫᱽᱨᱟᱹ ᱠᱚ ᱯᱟᱲᱦᱟᱜ ᱠᱟᱱᱟ᱾ ᱟᱨ ᱚᱱᱟ ᱥᱟᱶᱛᱮ ᱥᱠᱩᱞ ᱦᱚᱸ ᱵᱟᱹᱪᱩᱜ ᱟᱠᱟᱫᱼᱟ᱾ ᱟᱨ ᱨᱟᱥᱛᱟ ᱦᱚᱸ ᱱᱚᱜᱼᱚ ᱱᱚᱝᱠᱟ ᱚᱥᱩᱵᱤᱫᱷᱟ, ᱥᱟᱭᱠᱮᱞ ᱛᱮ ᱪᱟᱞᱟᱜ ᱦᱚᱸ ᱟᱹᱰᱤ ᱚᱥᱩᱵᱤᱫᱷᱟ ᱞᱮ ᱵᱩᱡᱷᱟᱹᱣᱮᱫᱼᱟ᱾ ᱥᱟᱭᱠᱮᱞ ᱛᱮᱢ ᱪᱟᱞᱟᱜᱼᱟ ᱟᱨ ᱱᱚᱝᱠᱟᱱ ᱥᱮᱬᱟ ᱜᱟᱹᱰᱤ ᱦᱚᱸ ᱵᱟᱭ ᱦᱤᱡᱩᱜᱼᱟ, ᱮᱢᱵᱩᱞᱮᱱᱥ ᱦᱚᱸ ᱵᱟᱭ ᱦᱤᱡᱩᱜᱼᱟ᱾ ᱡᱟᱦᱟᱸᱭ ᱢᱤᱫᱴᱟᱝ ᱨᱩᱣᱟᱹᱜ ᱟᱭ ᱟᱠᱟᱵ ᱥᱟᱠᱟᱵ, ᱢᱮᱛᱟᱢᱟᱭ ᱦᱟᱸᱰᱮ ᱠᱷᱚᱲᱚᱢ ᱵᱮᱲᱟᱭ ᱤᱫᱤᱭᱮᱯᱮ, ᱚᱸᱰᱮ ᱤᱫᱤ ᱦᱚᱸᱛᱚ ᱠᱚᱥᱴᱚ ᱜᱮ ᱵᱩᱡᱷᱟᱹᱜ ᱠᱟᱱᱟ᱾ ᱩᱱᱤ ᱨᱩᱣᱟᱹᱜ ᱠᱟᱱᱟ, ᱩᱱᱤ ᱪᱤᱠᱟᱹᱛᱮᱢ ᱤᱫᱤᱭᱮᱭᱟ? ᱟᱨ ᱜᱟᱹᱰᱤ ᱢᱟ ᱵᱟᱭ ᱦᱤᱡᱩᱜ ᱠᱟᱱᱟ᱾ ᱟᱨ ᱚᱱᱟ ᱥᱟᱶᱛᱮ ᱱᱚᱣᱟ ᱠᱚᱨᱮᱱᱴ ᱦᱚᱸ ᱛᱟᱞᱮ ᱵᱟᱹᱪᱩᱜᱼᱟ, ᱧᱩᱛ ᱨᱮᱞᱮ ᱛᱟᱦᱮᱱ ᱠᱟᱱᱟ᱾ ᱱᱚᱣᱟ ᱥᱳᱞᱟᱨ ᱠᱚ ᱮᱢ ᱠᱟᱜ ᱞᱮᱭᱟ, ᱚᱱᱟ ᱢᱟ ᱵᱟᱨᱥᱤᱧ ᱜᱟᱱ ᱡᱩᱞᱩᱜᱼᱟ ᱟᱨ ᱠᱷᱟᱨᱟᱯᱚᱜᱼᱟ᱾ ᱟᱪᱪᱷᱟ, ᱱᱚᱣᱟ ᱡᱮ ᱧᱩᱛ ᱨᱮᱯᱮ ᱛᱟᱦᱮᱱ ᱠᱟᱱᱟ, ᱱᱚᱣᱟ ᱵᱩᱨᱩ ᱵᱷᱤᱛᱤᱨ ᱨᱮ ᱧᱤᱫᱟᱹ ᱠᱚ ᱦᱟᱹᱛᱤ ᱠᱚ ᱮᱢᱟᱱ ᱠᱚᱠᱚ ᱦᱤᱡᱩᱜᱼᱟ, ᱟᱹᱛᱩ ᱴᱚᱞᱟ ᱯᱟᱲᱟ ᱥᱮᱫ ᱠᱚ ᱵᱚᱞᱚᱜᱼᱟ? ᱦᱮᱸ, ᱦᱤᱡᱩᱜ ᱜᱮᱭᱟ ᱠᱚ᱾ ᱦᱤᱡᱩᱜ ᱠᱟᱱ ᱜᱮᱭᱟ ᱠᱚ? ᱦᱮᱸ, ᱦᱤᱡᱩᱜ ᱜᱮᱭᱟ ᱠᱚ᱾ ᱦᱤᱡᱩᱜ ᱜᱮᱭᱟ, ᱦᱤᱡᱩᱜ ᱠᱟᱱ ᱜᱮᱭᱟ ᱠᱚ᱾ ᱟᱨ ᱱᱚᱜᱼᱚᱭ ᱥᱠᱩᱞ ᱦᱚᱸ ᱵᱟᱹᱪᱩᱜᱼᱟ, ᱚᱝᱜᱚᱱᱵᱟᱲᱤ ᱦᱚᱸ ᱵᱟᱹᱪᱩᱜᱼᱟ, ᱠᱚᱨᱮᱱᱴ ᱦᱚᱸ ᱵᱟᱹᱪᱩᱜᱼᱟ, ᱚᱥᱩᱵᱤᱫᱷᱟ ᱨᱮ ᱢᱮᱱᱟᱜ ᱟᱠᱟᱫ ᱞᱮᱭᱟ᱾ ᱟᱨ ᱥᱚᱨᱠᱟᱨ ᱴᱷᱮᱱ ᱫᱤᱱ ᱦᱤᱞᱳᱜ ᱜᱮ ᱱᱚᱝᱠᱟ ᱫᱚᱨᱠᱷᱟᱥᱛᱚ ᱠᱚᱞᱮ ᱮᱢ ᱨᱮᱦᱚᱸ, ᱦᱚᱸ ᱦᱚᱸ ᱠᱚ ᱞᱟᱹᱭᱟ, ᱟᱨ ᱩᱠᱩᱨ ᱱᱤᱛ ᱫᱷᱟᱹᱵᱤᱡ ᱛᱮᱦᱚᱸ ᱵᱟᱭ ᱥᱮᱴᱮᱨ ᱟᱠᱟᱱᱟ᱾ ᱱᱩᱱᱟᱹᱜ ᱵᱚᱨᱥᱚ ᱦᱩᱭᱮᱱ ᱨᱮᱦᱚᱸ ᱱᱚᱜᱼᱚᱭ ᱱᱤᱛᱚᱜ ᱦᱚᱸ ᱛᱚ ᱩᱠᱩᱨ ᱵᱟᱹᱪᱩᱜᱼᱟ᱾ ᱟᱨ ᱚᱱᱟ ᱠᱚᱜᱮ ᱟᱞᱮ ᱫᱚᱞᱮ ᱠᱷᱚᱡᱚᱜ ᱠᱟᱱᱟ᱾ ᱟᱪᱪᱷᱟ, ᱜᱤᱫᱽᱨᱟᱹ ᱠᱚ, ᱦᱮᱸ ᱥᱮ, ᱜᱤᱫᱽᱨᱟᱹ ᱠᱚ 3 ᱠᱤᱞᱳᱢᱤᱴᱟᱨ ᱥᱟᱺᱜᱤᱧ ᱤᱫᱤ ᱟᱹᱜᱩᱭᱮᱫ ᱠᱚᱣᱟ ᱯᱮ, ᱢᱟᱱᱮ ᱤᱫᱤ ᱟᱹᱜᱩ ᱫᱟᱲᱮᱭᱟᱠᱚ ᱠᱟᱱᱟ ᱯᱮ? ᱚᱱᱠᱟ ᱫᱚ ᱵᱟᱞᱮ ᱤᱫᱤ ᱟᱹᱜᱩ ᱫᱟᱲᱮᱭᱟᱞᱮ ᱟᱠᱚ ᱠᱟᱱᱟ᱾ ᱟᱞᱮᱭᱟᱜ ᱠᱟᱹᱢᱤ ᱦᱚᱸ ᱢᱮᱱᱟᱜᱼᱟ ᱛᱚ, ᱵᱟᱞᱮ ᱠᱟᱹᱢᱤ ᱞᱮᱠᱷᱟᱱ ᱪᱮᱫ ᱞᱮ ᱡᱚᱢᱟ? ᱚᱱᱟ ᱤᱫᱤ ᱠᱟᱛᱮᱫ ᱰᱷᱮᱨ ᱫᱚ ᱵᱟᱞᱮ ᱤᱫᱤ ᱟᱹᱜᱩᱭᱮᱫ ᱠᱚᱣᱟ᱾ ᱮᱱᱠᱷᱟᱱ ᱩᱱᱠᱩ ᱜᱤᱫᱽᱨᱟᱹ ᱫᱚ ᱢᱩᱨᱩᱠ ᱨᱮᱜᱮ ᱠᱚ ᱛᱟᱦᱮᱸ ᱠᱚᱜ ᱠᱟᱱᱟ᱾ ᱦᱮᱸ, ᱥᱠᱩᱞ ᱵᱟᱠᱚ ᱥᱮᱱ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱟᱞᱮ ᱥᱠᱩᱞ ᱦᱩᱱᱟᱹᱝ ᱫᱚᱨᱠᱟᱨ᱾ ᱚᱝᱜᱚᱱᱵᱟᱲᱤ ᱠᱷᱚᱱ ᱦᱚᱸ, ᱚᱝᱜᱚᱱᱵᱟᱲᱤ ᱦᱚᱸ ᱵᱟᱹᱱᱩᱜ ᱟᱹᱱᱤᱡ᱾ ᱚᱝᱜᱚᱱᱵᱟᱲᱤ ᱡᱟᱦᱟᱸ ᱞᱮᱠᱟᱱᱟᱜ ᱨᱮᱠᱚ ᱯᱟᱲᱦᱟᱣᱮᱫ ᱠᱚᱣᱟ, ᱚᱝᱜᱚᱱᱵᱟᱲᱤ ᱠᱷᱚᱱ ᱠᱚ ᱥᱟᱦᱟ ᱠᱟᱱ ᱠᱷᱟᱱ ᱠᱟᱹᱴᱤᱡ ᱜᱤᱫᱽᱨᱟᱹ ᱫᱚ ᱵᱟᱞᱮ ᱤᱫᱤ ᱫᱟᱲᱮᱭᱟᱠᱚ ᱠᱟᱱᱟ ᱩᱱᱠᱩ ᱫᱚ᱾ ᱟᱪᱪᱷᱟ, ᱱᱚᱰᱮ ᱡᱚ ᱥᱟᱠᱟᱢ ᱯᱮ ᱟᱹᱠᱷᱨᱤᱧᱟ ᱢᱮᱱᱛᱮ ᱠᱚ ᱞᱟᱹᱭᱮᱫ ᱛᱟᱦᱮᱸᱫ, ᱚᱱᱟ ᱫᱚ ᱟᱯᱮ ᱵᱩᱨᱩ ᱠᱷᱚᱱ ᱟᱹᱜᱩ ᱠᱟᱛᱮᱫ ᱯᱮ ᱟᱹᱠᱷᱨᱤᱧᱟ? ᱚᱠᱚᱭ ᱤᱫᱤᱭᱮᱫᱼᱟ ᱪᱮ ᱚᱱᱟ ᱦᱚᱸ ᱚᱠᱟᱨᱮ ᱟᱹᱠᱷᱨᱤᱧ ᱯᱮ ᱤᱫᱤᱭᱮᱫᱼᱟ? ᱚᱱᱠᱟ ᱫᱚᱠᱚ ᱤᱫᱤᱭᱮᱫᱼᱟ, ᱡᱟᱦᱟᱸ ᱛᱤᱥ ᱨᱮ ᱢᱤᱫ ᱫᱷᱟᱣ ᱠᱚ ᱦᱤᱡᱩᱜ ᱠᱟᱱᱟ᱾ ᱢᱤᱫ ᱢᱟᱥᱚ ᱜᱟᱱ ᱨᱮ ᱢᱤᱫ ᱫᱷᱟᱣ ᱠᱚ ᱦᱤᱡᱩᱜᱼᱟ, ᱜᱮᱠᱚ ᱤᱫᱤᱭᱮᱫᱼᱟ᱾ ᱟᱨ ᱵᱟᱝᱠᱷᱟᱱ ᱫᱚ ᱵᱟᱝ᱾ ᱚᱱᱮ ᱚᱱᱠᱟ᱾ ᱟᱹᱥᱩᱞ ᱦᱚᱸ ᱠᱚᱥᱴᱚ ᱫᱷᱟᱨᱟ ᱜᱮ ᱵᱩᱡᱷᱟᱹᱜ ᱠᱟᱱᱟ ᱱᱚᱰᱮ ᱫᱚ᱾ ᱟᱨ ᱵᱟᱹᱫᱽ ᱠᱚᱦᱚᱸ ᱚᱱᱠᱟ ᱢᱟ ᱵᱟᱹᱱᱩᱜ ᱟᱹᱱᱤᱡ᱾ ᱮᱠᱫᱚᱢ ᱱᱚᱰᱮ ᱢᱟ ᱚᱱᱟ ᱵᱩᱨᱩ ᱵᱷᱤᱛᱨᱤ ᱨᱮ ᱠᱟᱹᱴᱤᱡ ᱠᱟᱹᱴᱤᱡ ᱚᱱᱠᱟ ᱵᱟᱹᱫᱽ ᱢᱮᱱᱟᱜᱼᱟ᱾ ᱤᱱᱟᱹ ᱠᱚᱨᱮ ᱜᱮᱞᱮ ᱪᱟᱥᱵᱟᱥ, ᱤᱱᱟᱹ ᱥᱟᱠᱨᱟᱛ ᱠᱚ ᱞᱟᱹᱜᱤᱫ ᱡᱚᱢ ᱟᱹᱥᱩᱞᱚᱜ᱾ ᱚᱸᱰᱮ ᱠᱷᱚᱱ ᱫᱚ ᱚᱱᱮ ᱚᱠᱚᱭ ᱪᱮᱫ ᱠᱚᱭ ᱪᱟᱥ ᱫᱟᱲᱮᱭᱟᱜ ᱠᱟᱱ ᱠᱷᱟᱱ ᱵᱮᱸᱜᱟᱲ ᱵᱤᱞᱟᱹᱛᱤ ᱠᱚ, ᱢᱟᱱᱮ ᱚᱱᱟ ᱦᱚᱸᱛᱚ ᱫᱟᱜ ᱚᱥᱩᱵᱤᱫᱷᱟ ᱛᱮ ᱵᱟᱞᱮ ᱪᱟᱥ ᱠᱟᱱᱟ᱾ ᱡᱟᱦᱟᱸ ᱥᱮᱨᱢᱟ ᱫᱟᱜ ᱠᱚᱜᱮ ᱯᱮ ᱪᱟᱥᱟ? ᱦᱚᱸ, ᱥᱮᱨᱢᱟ ᱫᱟᱜ ᱠᱚᱛᱮ ᱜᱮᱞᱮ ᱪᱟᱥ ᱵᱟᱲᱟᱭᱟ᱾ ᱟᱪᱪᱷᱟ, ᱡᱟᱦᱟᱸ ᱥᱟᱠᱟᱢ ᱯᱮ ᱟᱹᱠᱷᱨᱤᱧᱮᱜᱼᱟ, ᱢᱚᱱᱮ ᱠᱚᱨᱚ ᱢᱤᱫ ᱥᱮᱨᱢᱟ ᱨᱮ ᱢᱤᱫᱴᱟᱝ ᱦᱚᱲᱮ ᱤᱭᱟᱹᱭᱮᱜᱼᱟ, ᱛᱤᱱᱟᱹᱜ ᱜᱟᱱ ᱯᱩᱭᱥᱟᱹ, ᱢᱟᱱᱮ ᱟᱹᱠᱷᱨᱤᱧᱮᱜᱼᱟᱭ, ᱛᱤᱱᱟᱹᱜ ᱜᱟᱱ ᱯᱩᱭᱥᱟᱹ ᱛᱟᱭ ᱦᱩᱭᱩᱜᱼᱟ ᱢᱤᱫ ᱥᱮᱨᱢᱟ ᱨᱮ? ᱢᱤᱫ ᱥᱮᱨᱢᱟ ᱨᱮ ᱩᱱᱤᱭᱟᱜ? ᱛᱤᱱᱟᱹᱜ ᱜᱟᱱ ᱟᱡᱟᱜ ᱵᱩᱞᱩᱝ ᱥᱩᱱᱩᱢ ᱞᱮᱠᱟ ᱜᱮ ᱛᱟᱭ ᱦᱩᱭᱩᱜᱼᱟ, ᱚᱱᱟ ᱠᱷᱚᱱᱟᱜ ᱚᱫᱷᱤᱠᱟ ᱫᱚ ᱵᱟᱭ ᱦᱩᱭᱩᱜᱼᱟ᱾ ᱦᱚᱸ, ᱡᱚᱢ ᱧᱩ ᱦᱩᱭᱩᱜᱼᱟ, ᱤᱱᱟᱹ ᱵᱟᱞᱮ ᱦᱤᱥᱟᱹᱵ ᱫᱟᱲᱮᱭᱟᱜ ᱠᱟᱱᱟ᱾ ᱡᱚᱢ ᱧᱩ ᱛᱮᱜᱮ ᱦᱟᱯᱛᱟ ᱨᱮᱜᱮ ᱪᱟᱵᱟᱜ ᱠᱟᱱ ᱫᱚ᱾ ᱦᱮᱸ᱾ ᱮᱱᱨᱮᱦᱚᱸ ᱦᱟᱯᱛᱟ ᱨᱮ ᱛᱤᱱᱟᱹᱜ ᱜᱟᱱ ᱨᱮᱭᱟᱜ ᱯᱮ ᱟᱹᱠᱷᱨᱤᱧ ᱫᱟᱲᱮᱭᱟᱜ ᱠᱟᱱᱟ? ᱛᱤᱱᱟᱹᱜ, ᱚᱱᱟ ᱫᱚ ᱪᱷᱩᱴᱟᱹᱣ ᱪᱮᱛᱟᱱ ᱨᱮ, ᱵᱟᱢ ᱪᱷᱩᱴᱟᱹᱣ ᱟᱠᱟᱱ ᱠᱷᱟᱱ ᱵᱟᱹᱱᱩᱜ ᱟᱹᱱᱤᱡ᱾ ᱦᱳᱭ, ᱪᱷᱩᱴᱟᱹᱣ ᱟᱠᱟᱱ ᱠᱷᱟᱱ, ᱦᱳᱭ᱾ ᱵᱟᱝᱠᱷᱟᱱ ᱫᱚ ᱢᱚᱬᱮ ᱜᱚᱴᱮᱡ ᱜᱟᱱ ᱦᱚᱸ, ᱯᱮᱭᱟ ᱜᱟᱱ ᱦᱚᱸ, ᱯᱩᱱᱭᱟᱹ ᱜᱟᱱ ᱦᱚᱸ, ᱤᱱᱠᱟᱹ᱾ ᱦᱮᱸ, ᱚᱱᱟ ᱪᱷᱩᱴᱟᱹᱣ ᱪᱮᱛᱟᱱ ᱨᱮ, ᱵᱟᱝᱠᱷᱟᱱ ᱫᱚ ᱵᱟᱝ ᱜᱮ᱾ ᱟᱨ ᱮᱴᱟᱜ ᱠᱟᱹᱢᱤ ᱠᱚᱠᱚ ᱧᱮᱞ ᱠᱷᱟᱱ ᱫᱚ, ᱡᱟᱦᱟᱱᱟᱜ ᱠᱟᱹᱢᱤ ᱠᱚ, ᱮᱱᱠᱷᱟᱱ ᱱᱚᱝᱠᱟ ᱪᱮᱫ ᱤᱭᱟᱹ ᱞᱟᱹᱜᱤᱫ ᱛᱮ, ᱢᱟᱱᱮ ᱟᱹᱥᱩᱞᱚᱜ ᱞᱟᱹᱜᱤᱫ ᱛᱮ ᱪᱟᱥᱟᱠᱚ, ᱡᱟᱦᱟᱸ ᱥᱮᱫ ᱠᱚᱠᱚ ᱪᱟᱞᱟᱜᱼᱟ᱾ ᱵᱟᱦᱨᱮ ᱠᱟᱹᱢᱤ ᱦᱚᱸᱠᱚ ᱪᱟᱞᱟᱜ ᱠᱟᱱᱟ ᱠᱚ? ᱚᱱᱠᱟ ᱫᱚᱠᱚ ᱪᱟᱞᱟᱣ ᱵᱟᱲᱟᱜ ᱠᱟᱱᱟ ᱟᱹᱰᱤ ᱠᱚᱢ᱾ ᱵᱟᱦᱨᱮ ᱠᱟᱹᱢᱤ, ᱦᱳᱭ, ᱪᱟᱞᱟᱜᱼᱟ᱾ ᱵᱟᱝ ᱜᱮ, ᱦᱮᱸ᱾ ᱚᱠᱚᱭ ᱰᱟᱹᱝᱨᱤ ᱢᱮᱨᱚᱢ ᱢᱮᱱᱟᱜ ᱠᱚᱣᱟ, ᱩᱱᱠᱩ ᱠᱚᱫᱚ ᱵᱟᱠᱚ ᱥᱮᱱ ᱫᱟᱲᱮᱭᱟᱜᱼᱟ᱾ ᱵᱟᱹᱱᱩᱜ ᱦᱚᱲ ᱫᱚᱠᱚ ᱥᱮᱱᱚᱜ ᱠᱟᱱᱟ᱾ ᱤᱱᱠᱟᱹ᱾